ᱡᱷᱟᱲᱠᱷᱚᱸᱰ ᱯᱚᱱᱚᱛ ᱨᱮ ᱱᱤᱛ ᱟᱵᱚᱣᱟᱜ ᱥᱚᱨᱠᱟᱨ ᱢᱮᱱᱟᱜᱼᱟ, ᱢᱮᱱᱠᱷᱟᱱ ᱟᱵᱚᱣᱟᱜ ᱥᱚᱨᱠᱟᱨ ᱨᱮᱜᱮ ᱟᱹᱫᱤᱢ ᱠᱚ ᱦᱟᱞᱮ ᱰᱟᱞᱮ ᱨᱮ᱾ CNT SPT act ᱛᱟᱦᱮᱱ ᱛᱩᱞᱩᱡ ᱦᱚᱸ ᱵᱟᱝ ᱵᱟᱧᱪᱟᱜ ᱠᱟᱱᱟ ᱟᱹᱫᱤᱵᱟᱹᱥᱤ ᱠᱚᱣᱟᱜ ᱦᱟᱥᱟ᱾ ᱟᱹᱫᱤᱵᱟᱹᱥᱤ ᱠᱚ ᱦᱟᱺᱰᱤ ᱯᱟᱹᱣᱨᱟᱹ ᱧᱩ ᱦᱚᱪᱚ ᱠᱟᱛᱮ ᱦᱟᱥᱟ ᱠᱚ ᱜᱚᱵᱚᱞ ᱮᱫᱟ ᱦᱟᱥᱟ ᱢᱟᱯᱷᱤᱭᱟ ᱠᱚ᱾ ᱥᱟᱢᱮᱞᱟᱭ ᱵᱚᱱ ᱧᱮᱞᱟ ᱰᱮᱥᱠ ᱨᱤᱯᱳᱨᱴ ᱨᱮ᱾ ᱡᱷᱟᱲᱠᱷᱚᱸᱰ ᱨᱮ ᱟᱹᱫᱤᱵᱟᱹᱥᱤ ᱠᱚᱣᱟᱜ ᱚᱛ ᱦᱟᱥᱟ ᱨᱮ ᱢᱟᱯᱷᱤᱭᱟ ᱠᱚᱣᱟᱜ ᱨᱟᱡᱽ᱾ ᱦᱟᱺᱰᱤ ᱯᱟᱹᱨᱣᱟᱹ ᱧᱩ ᱦᱚᱪᱚ ᱠᱟᱛᱮ ᱦᱟᱥᱟ ᱠᱚ ᱜᱚᱵᱚᱞ ᱮᱫᱟ ᱦᱟᱥᱟ ᱢᱟᱯᱷᱤᱭᱟ᱾ ᱡᱷᱟᱲᱠᱷᱚᱸᱰ ᱯᱚᱱᱚᱛ ᱨᱮ ᱟᱵᱚᱣᱟᱜ ᱥᱚᱨᱠᱟᱨ ᱢᱮᱱᱟᱜ ᱟᱠᱟᱫ᱾ ᱟᱵᱚᱣᱟᱜ ᱥᱚᱨᱠᱟᱨ ᱢᱮᱱᱫᱚ ᱦᱮᱢᱚᱱᱛ ᱥᱚᱨᱮᱱ ᱥᱚᱨᱠᱟᱨ ᱢᱮᱱᱟᱭ ᱠᱟᱫᱮᱭᱟ᱾ ᱛᱮᱦᱮᱧ ᱟᱵᱚᱣᱟᱜ ᱥᱚᱨᱠᱟᱨ ᱧᱮᱞ ᱠᱟᱛᱮ ᱡᱷᱟᱲᱠᱷᱚᱸᱰ ᱯᱚᱱᱚᱛ ᱨᱮᱱ ᱟᱹᱫᱤᱵᱟᱹᱥᱤ ᱦᱮᱢᱚᱱᱛ ᱥᱚᱨᱮᱱ ᱵᱷᱳᱴ ᱠᱚ ᱮᱢ ᱟᱠᱟᱫᱮᱭᱟ᱾ ᱢᱮᱱᱠᱷᱟᱱ ᱪᱮᱫ ᱟᱯᱮ ᱯᱮ ᱵᱟᱲᱟᱭ ᱫᱟᱲᱮᱭᱟᱜ ᱠᱟᱱᱟ, ᱟᱵᱚᱣᱟᱜ ᱥᱚᱨᱠᱟᱨ ᱨᱮ ᱱᱤᱛ ᱦᱟᱥᱟ ᱢᱟᱯᱷᱤᱭᱟ ᱠᱚᱣᱟᱜ ᱨᱟᱡᱽ ᱪᱟᱞᱟᱜ ᱠᱟᱱᱟ ᱢᱮᱱᱛᱮ ᱚᱵᱷᱤᱡᱳᱜᱽ ᱨᱟᱠᱟᱵ ᱟᱠᱟᱱᱟ? ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱦᱚᱱᱚᱛ ᱨᱮᱭᱟᱜ ᱛᱟᱞᱡᱷᱟᱹᱨᱤ ᱴᱚᱴᱷᱟ ᱨᱮ ᱢᱮᱱᱟᱜ ᱟᱠᱟᱫ ᱪᱷᱳᱴᱤ ᱵᱷᱟᱜᱽᱭᱚᱢᱟᱨᱤ ᱟᱛᱳ ᱨᱮ ᱡᱟᱦᱟᱸᱭ ᱟᱹᱫᱤᱵᱟᱹᱥᱤ ᱨᱮᱭᱟᱛᱤ ᱢᱮᱱᱟᱜ ᱟᱠᱟᱫ ᱠᱚᱣᱟ, ᱢᱮᱱᱫᱚ ᱡᱟᱦᱟᱸᱭ ᱠᱚᱣᱟᱜ ᱦᱟᱥᱟ ᱢᱮᱱᱟᱜ ᱛᱟᱠᱚᱣᱟ, ᱩᱱᱠᱩ ᱢᱟᱨᱟᱝ ᱚᱵᱷᱤᱡᱳᱜᱽ ᱨᱟᱠᱟᱵ ᱠᱟᱛᱮ ᱛᱷᱟᱱᱟ ᱨᱮ ᱢᱤᱫᱴᱟᱝ ᱞᱤᱠᱷᱤᱛ ᱟᱵᱮᱫᱚᱱ ᱠᱚ ᱮᱢ ᱠᱟᱫᱟ᱾ ᱚᱱᱟ ᱪᱤᱴᱷᱤ ᱥᱟᱠᱟᱢ ᱨᱮ ᱚᱞ ᱢᱮᱱᱟᱜ ᱟᱠᱟᱫ ᱡᱮ ᱪᱷᱳᱴᱤ ᱵᱷᱟᱜᱽᱭᱚᱢᱟᱨᱤ ᱢᱚᱡᱟ ᱨᱮ ᱦᱟᱥᱟ ᱠᱤᱨᱤᱧ ᱟᱹᱠᱷᱨᱤᱧ ᱟᱹᱰᱤ ᱡᱳᱨ ᱟᱛᱮ ᱪᱟᱞᱟᱜ ᱠᱟᱱᱟ, ᱡᱟᱦᱟᱸ ᱨᱮ ᱦᱟᱥᱟ ᱢᱟᱯᱷᱤᱭᱟ ᱠᱚ ᱡᱟᱦᱟᱸᱭ ᱥᱤᱫᱷᱟᱹ ᱥᱟᱫᱟ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱯᱷᱩᱥᱞᱟᱹᱣ ᱠᱟᱛᱮ ᱟᱨ ᱵᱟᱝ ᱦᱟᱺᱰᱤ ᱯᱟᱹᱨᱣᱟᱹ ᱥᱤᱢ ᱥᱟᱺᱰᱤ ᱡᱚᱢ ᱦᱚᱪᱚ ᱠᱟᱛᱮ ᱦᱟᱥᱟ ᱠᱚ ᱠᱤᱨᱤᱧᱮᱫ ᱠᱟᱱᱟ᱾ ᱛᱚ ᱛᱤᱦᱤᱧ ᱛᱷᱟᱱᱟ ᱪᱮᱫ ᱞᱟᱹᱜᱤᱫ ᱯᱮ ᱦᱮᱡ ᱞᱮᱱᱟ? ᱛᱤᱦᱤᱧ ᱚᱠᱟ ᱟᱹᱫᱤᱵᱟᱹᱥᱤᱭᱟᱜ ᱡᱟᱭᱜᱟ ᱜᱮᱨ ᱟᱹᱫᱤᱵᱟᱹᱥᱤ ᱠᱚ ᱦᱟᱛᱟᱣ ᱟᱠᱟᱫ, ᱚᱱᱟ ᱵᱤᱨᱩᱫᱷ ᱛᱮ᱾ ᱚᱱᱟ ᱵᱤᱨᱩᱫᱷ ᱛᱮ᱾ ᱡᱤ᱾ ᱚᱱᱟ ᱵᱤᱨᱩᱫᱷ ᱛᱮᱠᱚ ᱦᱟᱛᱟᱣ ᱟᱠᱟᱫ, ᱛᱚ ᱛᱷᱟᱱᱟ ᱫᱣᱟᱨᱟ ᱪᱮᱫ ᱦᱩᱭᱱᱟ ᱛᱤᱦᱤᱧ? ᱵᱚᱞᱮ ᱱᱚᱰᱮ ᱡᱚ ᱟᱯᱞᱤᱠᱮᱥᱚᱱ ᱠᱚ ᱮᱢ ᱟᱠᱟᱫ, ᱛᱚ ᱚᱱᱟ ᱵᱚᱞᱮ ᱡᱚ ᱚᱲᱟᱜ ᱟᱠᱟᱫ ᱠᱚ, ᱩᱱᱠᱩ ᱞᱮ ᱚᱪᱚᱜ ᱠᱚᱞᱮ ᱜᱚᱴᱟᱣ ᱟᱠᱟᱫᱼᱟ᱾ ᱟᱨ ᱩᱱᱤ ᱚᱠᱚᱭᱮ ᱟᱹᱠᱷᱨᱤᱧ ᱟᱠᱟᱫ, ᱩᱱᱤ ᱞᱮ ᱢᱮᱛᱟ ᱫᱮᱭᱟ ᱵᱚᱞᱮ ᱦᱚᱲᱟᱜ ᱡᱟᱭᱜᱟ ᱠᱟᱱᱟ, ᱱᱚᱰᱮ ᱫᱚ ᱵᱟᱵᱚ ᱚᱲᱟᱜ ᱦᱚᱪᱚ ᱟᱠᱚᱣᱟ ᱟᱨ ᱵᱟᱯᱮ ᱵᱟᱥᱟᱣ ᱫᱟᱲᱮᱭᱟᱠᱚᱣᱟ᱾ ᱟᱫᱚ ᱩᱱᱠᱩ ᱞᱮ ᱚᱪᱚᱜ ᱠᱚᱣᱟ᱾ ᱚᱱᱟᱜᱮ ᱩᱱᱤ ᱦᱚᱸ ᱰᱤᱥᱤᱡᱮᱱᱮ ᱮᱢ ᱠᱟᱱᱟ ᱵᱚᱞᱮ ᱪᱮᱫ ᱞᱮᱠᱟ ᱚᱪᱚᱜ ᱠᱚ ᱨᱮᱱᱟᱜ᱾ ᱟᱹᱠᱷᱤᱨ ᱚᱱᱟ ᱡᱟᱭᱜᱟ ᱫᱚ ᱚᱠᱚᱭ ᱟᱹᱠᱷᱨᱤᱧ ᱟᱠᱟᱫ ᱛᱮ? ᱱᱤᱭᱟᱹ ᱚᱠᱚᱭ ᱟᱹᱠᱷᱨᱤᱧ ᱠᱟᱫᱟ? ᱱᱤᱭᱟᱹ ᱡᱟᱭᱜᱟ ᱫᱚ ᱦᱚᱲᱟᱜ ᱠᱟᱱᱟ ᱟᱨ ᱱᱤᱭᱟᱹ ᱫᱚ ᱫᱤᱠᱩ ᱴᱷᱮᱡ ᱟᱹᱠᱷᱨᱤᱧ ᱟᱠᱟᱫᱼᱟ᱾ ᱫᱤᱠᱩ ᱴᱷᱮᱡ ᱟᱹᱠᱷᱨᱤᱧ ᱠᱟᱫᱟ? ᱡᱤ᱾ ᱛᱚ ᱫᱤᱠᱩ ᱢᱚᱛᱞᱚᱵ ᱚᱱᱟ ᱤᱱᱠᱟ ᱱᱩᱭ ᱫᱚ ᱪᱮᱫ ᱠᱟᱱᱟ, ᱫᱟᱞᱟᱞ ᱠᱟᱱᱟ ᱡᱟᱢᱤᱱ ᱨᱮᱭᱟᱜ? ᱦᱮᱸ, ᱩᱱᱤ ᱫᱚ ᱫᱟᱞᱟᱞ ᱠᱟᱱᱟᱭ ᱢᱤᱫᱴᱮᱡ᱾ ᱚᱠᱚᱭ ᱦᱟᱛᱟᱣ ᱫᱟ, ᱦᱟᱛᱟᱣ ᱩᱯᱚᱨ ᱦᱟᱛᱟᱣ ᱪᱟᱞᱟᱜ ᱠᱟᱱᱟ᱾ ᱚᱱᱟ ᱤᱭᱟᱹᱛᱮᱧ ᱢᱮᱱᱟ, ᱚᱠᱚᱭ ᱠᱚ ᱫᱟᱞᱟᱞ ᱢᱮᱱᱟᱜ ᱠᱚ, ᱚᱸᱰᱮ ᱟᱹᱰᱤ ᱢᱟᱨᱟᱝ ᱫᱟᱞᱟᱞ ᱢᱮᱱᱟᱜ ᱠᱚ, ᱦᱚᱲ ᱦᱚᱯᱚᱱ ᱦᱚᱸ ᱚᱱᱟᱨᱮ ᱥᱮᱞᱮᱫ ᱢᱮᱱᱟᱜ ᱠᱚᱣᱟ᱾ ᱟᱨ ᱪᱮᱫᱟᱜ ᱮᱱᱛᱮ ᱩᱱᱠᱩ ᱦᱚᱲ ᱦᱚᱯᱚᱱ ᱤᱧ ᱦᱚᱸᱠᱚ ᱴᱟᱨᱜᱮᱴ ᱫᱟᱲᱮᱧᱟ ᱦᱤᱡᱩᱜ ᱠᱟᱱ ᱫᱤᱱ ᱨᱮ᱾ ᱴᱷᱤᱠ ᱜᱮᱭᱟ, ᱚᱱᱟᱨᱮ ᱟᱹᱰᱤ ᱰᱷᱮᱨ ᱦᱚᱲ ᱢᱮᱱᱟᱜ ᱠᱚᱣᱟ, ᱱᱚ ᱡᱚᱱᱟ ᱦᱚᱲ ᱢᱮᱱᱟᱜ ᱠᱚᱣᱟ᱾ ᱟᱨ ᱢᱮᱱᱟᱜ ᱠᱚᱣᱟ ᱦᱚᱲ ᱦᱚᱯᱚᱱ ᱦᱚᱸ, ᱟᱨ ᱠᱚᱨᱢᱚᱠᱟᱨ ᱦᱚᱸ ᱢᱮᱱᱟᱜ ᱠᱚᱣᱟ, ᱟᱨ ᱚᱱᱟᱨᱮ ᱥᱤᱝ ᱡᱟᱹᱛ ᱦᱚᱸ ᱢᱮᱱᱟᱜ ᱠᱚᱣᱟ᱾ ᱚᱱᱟᱨᱮ ᱠᱚ ᱩᱱᱠᱩ ᱠᱚ ᱢᱮᱛᱟ ᱠᱚ ᱡᱟᱫᱚᱵ ᱦᱚᱸ ᱚᱱᱟᱨᱮ ᱮᱵᱮᱞᱮᱵᱮᱞ ᱢᱮᱱᱟᱜ ᱠᱚᱣᱟ᱾ ᱟᱨ ᱯᱟᱥᱮ ᱚᱱᱟᱨᱮ ᱟᱨᱦᱚᱸ ᱯᱷᱮᱨ ᱫᱤᱨᱟᱹᱨ ᱠᱚ ᱛᱟᱦᱮᱱ, ᱩᱱᱠᱩ ᱪᱳᱫᱷᱨᱤ ᱠᱚ ᱢᱮᱛᱟ ᱠᱚᱣᱟ, ᱡᱚ ᱠᱤ ᱩᱱᱠᱩ ᱫᱚ ᱠᱨᱤᱢᱤᱱᱟᱞ ᱱᱟᱢᱵᱟᱨ 1 ᱠᱟᱱᱟ ᱠᱚ᱾ ᱩᱱᱠᱩ ᱴᱷᱮᱱ AK-47 ᱛᱟᱦᱮᱱ ᱠᱟᱱᱟ, ᱢᱟᱥᱠᱮᱴ ᱛᱟᱦᱮᱱ ᱠᱟᱱᱟ, ᱛᱷᱤᱱᱟᱴᱟ ᱛᱟᱦᱮᱱ ᱠᱟᱱᱟ, ᱚᱱᱠᱟᱱ ᱚᱱᱠᱟᱱ ᱟᱹᱰᱤ ᱞᱟᱹᱴᱩ ᱞᱟᱹᱴᱩ ᱦᱟᱛᱤᱭᱟᱨ ᱛᱟᱦᱮᱱ ᱠᱟᱱᱟ᱾ ᱠᱟᱹᱦᱤ ᱱᱟ ᱠᱟᱹᱦᱤ ᱟᱵᱚᱨᱮᱱ ᱢᱟᱹᱡᱷᱤ ᱵᱩᱲᱦᱤ ᱦᱚᱸ ᱵᱚᱛᱚᱨ ᱠᱚ ᱵᱚᱛᱚᱨ ᱦᱚᱪᱚᱭᱮᱫᱮ ᱠᱟᱱᱟ᱾ ᱟᱨ ᱚᱱᱟ ᱵᱚᱛᱚᱨ ᱜᱮ ᱢᱟᱫᱷᱭᱚᱢ ᱛᱮ ᱩᱱᱤ ᱠᱚ ᱫᱷᱟᱢᱠᱤ ᱠᱚ ᱮᱢᱟᱭ ᱠᱟᱱᱟ, ᱵᱚᱞᱮ ᱟᱢ ᱵᱟᱢ ᱥᱤᱜᱽᱱᱮᱪᱟᱨ ᱠᱷᱟᱡ ᱟᱢ ᱞᱮ ᱜᱚᱡ ᱜᱤᱰᱤ ᱠᱟᱢᱟ, ᱱᱤᱝᱠᱟ ᱱᱤᱝᱠᱟ ᱩᱱᱤ ᱫᱷᱟᱢᱠᱤ ᱠᱚ ᱮᱢᱟᱭ ᱠᱟᱱᱟ᱾ ᱟᱨ ᱱᱤᱭᱟᱹ ᱟᱹᱛᱩ ᱫᱣᱟᱨᱟ ᱡᱟᱦᱟᱱᱟᱜ ᱪᱮᱫ ᱯᱟᱦᱟᱞ ᱦᱩᱭ ᱠᱟᱱᱟ? ᱱᱤᱭᱟᱹ ᱡᱟᱦᱟᱱ ᱵᱮᱴᱷᱚᱠ ᱦᱩᱭ ᱠᱟᱱᱟ ᱟᱹᱛᱩ ᱨᱮ? ᱦᱮᱸ, ᱱᱤᱭᱟᱹ ᱫᱚᱧ ᱨᱚᱲ ᱫᱟᱲᱮᱭᱟᱜ ᱜᱮᱭᱟ, ᱪᱮᱫᱟᱜ ᱮᱱᱛᱮ ᱵᱮᱴᱷᱚᱠ ᱵᱟᱨ ᱫᱚᱢ ᱞᱮ ᱦᱩᱭ ᱦᱚᱪᱚ ᱞᱮᱫᱟ᱾ ᱮᱠᱮᱱ ᱠᱚᱲᱟ ᱞᱮ ᱛᱟᱦᱮᱸ ᱠᱟᱱᱟ ᱟᱨ ᱥᱟᱶᱛᱮ ᱢᱟᱹᱡᱷᱤ ᱜᱚᱜᱚ ᱦᱚᱸᱭ ᱛᱟᱦᱮᱸ ᱠᱟᱱᱟ, ᱠᱤ ᱦᱚᱲ ᱦᱚᱯᱚᱱᱟᱜ ᱡᱟᱭᱜᱟ ᱯᱚᱨ ᱡᱟᱹᱛ ᱨᱮ ᱵᱟᱵᱚ ᱮᱢᱟ ᱠᱚᱣᱟ᱾ ᱡᱚᱛᱚ ᱦᱚᱲ ᱜᱟᱞᱢᱟᱨᱟᱣ ᱦᱩᱭᱱᱟ᱾ ᱟᱨ ᱱᱩᱭ ᱚᱠᱚᱭ ᱟᱹᱠᱷᱨᱤᱧ ᱟᱠᱟᱫ, ᱚᱱᱟ ᱫᱚ ᱡᱟᱵᱨᱟᱱ ᱠᱚ ᱟᱹᱠᱷᱨᱤᱧ ᱟᱠᱟᱫᱼᱟ᱾ ᱢᱟᱱᱟ ᱠᱟᱛᱮ ᱦᱚᱸ, ᱢᱟᱱᱟ ᱠᱮᱫᱮᱭᱟᱞᱮ, ᱟᱞᱚᱯᱮ, ᱵᱚᱞᱮ ᱚᱠᱟ ᱚᱲᱟᱜ ᱵᱮᱱᱟᱣ ᱠᱟᱱ ᱛᱟᱦᱮᱸᱫ, ᱚᱱᱟ ᱚᱲᱟᱜ ᱞᱮ ᱢᱟᱱᱟ ᱠᱮᱫᱮᱭᱟ, ᱵᱚᱞᱮ ᱟᱞᱚᱢ ᱚᱲᱟᱜᱟ᱾ ᱟᱞᱮ ᱫᱚ ᱵᱚᱞ ᱠᱷᱮᱞᱳᱰ ᱞᱮ ᱪᱟᱞᱟᱣᱱᱟ ᱟᱨ ᱵᱚᱞ ᱠᱷᱮᱞᱳᱰ ᱦᱤᱡᱩᱜ ᱦᱤᱡᱩᱜ ᱛᱮᱜᱮ ᱚᱱᱟ ᱚᱲᱟᱜ ᱛᱮᱭᱟᱨ ᱮᱱᱟ᱾ ᱟᱨ ᱚᱱᱟ ᱚᱲᱟᱜ ᱞᱮ ᱨᱟᱹᱯᱩᱫ ᱠᱮᱫᱟ ᱟᱞᱮ᱾ ᱛᱚ ᱨᱟᱹᱯᱩᱫ ᱠᱮᱫ ᱠᱷᱟᱡ ᱞᱮ, ᱟᱞᱮ ᱩᱯᱚᱨ ᱨᱮ ᱠᱮᱥ ᱨᱮᱱᱟᱜ ᱤᱭᱟᱹ ᱠᱚ ᱮᱢᱟᱣᱫᱟ᱾ ᱟᱪᱪᱷᱟ, ᱱᱤᱭᱟᱹ ᱵᱤᱥᱚᱭ ᱛᱮ ᱡᱟᱦᱟᱱᱟᱜ ᱥᱚᱨᱠᱟᱨᱤ ᱡᱚ ᱯᱚᱫᱟᱫᱷᱤᱠᱟᱨᱤ ᱦᱮᱱᱟᱜ ᱠᱚᱣᱟ, ᱩᱱᱠᱩ ᱟᱵᱮᱫᱚᱱ ᱣᱟᱜᱟᱨᱟ ᱯᱮ ᱮᱢ ᱠᱟᱜ ᱠᱚᱣᱟ? ᱦᱮᱸ ᱞᱮ ᱮᱢᱟᱣ ᱠᱟᱜ ᱠᱚᱣᱟ᱾ ᱛᱚ ᱛᱤᱱᱟᱹᱜ ᱫᱤᱱ ᱞᱟᱦᱟ ᱨᱮᱯᱮ ᱮᱢᱟᱣ ᱠᱟᱜ ᱠᱚᱣᱟ ᱟᱨ ᱪᱮᱫ ᱠᱚ ᱠᱟᱨᱣᱟᱭ ᱦᱩᱭ ᱠᱟᱱᱟ? ᱱᱤᱛ ᱫᱷᱟᱹᱨᱤᱡ ᱱᱚᱰᱮ ᱞᱮ ᱮᱢᱟᱣ ᱠᱟᱜ ᱠᱚᱣᱟ ᱛᱷᱟᱱᱟ ᱨᱮᱜᱮ, ᱥᱚᱵᱥᱮ ᱯᱟᱦᱞᱮ ᱛᱷᱟᱱᱟ ᱨᱮ, ᱤᱥᱠᱮ ᱵᱟᱫ ᱥᱤᱳ ᱥᱟᱦᱮᱵ ᱫᱚ ᱱᱤᱛ ᱫᱷᱟᱹᱨᱤᱡ ᱫᱚ ᱚᱞ ᱠᱟᱛᱮ ᱞᱮ ᱫᱚᱦᱚ ᱠᱟᱜ ᱜᱮᱭᱟ, ᱵᱟᱞᱮ ᱮᱢᱟᱣ ᱠᱟᱫᱮᱭᱟ᱾ ᱛᱚ ᱵᱟᱰᱟᱭ ᱧᱟᱢᱚᱜ ᱠᱟᱱᱟ ᱱᱤᱭᱟᱹ ᱠᱷᱚᱱ ᱞᱟᱦᱟ ᱨᱮᱦᱚᱸ ᱟᱵᱮᱫᱚᱱ ᱢᱤᱫᱴᱟᱝ ᱯᱟᱲᱟᱣ ᱠᱟᱱᱟ ᱠᱚ ᱡᱟᱢᱤᱱ ᱢᱟᱯᱷᱤᱭᱟ ᱞᱮᱠᱟ ᱜᱮ᱾ ᱦᱮᱸ, ᱱᱤᱭᱟᱹ ᱦᱚᱸ ᱵᱟᱲᱟᱭ ᱧᱟᱢᱚᱜ ᱠᱟᱱᱟ, ᱥᱮ ᱨᱳᱰ ᱢᱟᱢᱞᱮ ᱨᱮ ᱥᱮ ᱟᱹᱰᱤ ᱰᱷᱮᱨ ᱚᱱᱠᱟ ᱤᱭᱟᱹ ᱢᱮᱱᱟᱜᱼᱟ ᱠᱤ ᱡᱮᱭᱥᱮ ᱡᱟᱭᱜᱟ ᱡᱩᱢᱤ ᱠᱟᱠᱷᱟᱱ ᱛᱮᱜᱮ ᱢᱤᱫᱴᱮᱡ ᱦᱚᱲᱟᱜ ᱥᱮ ᱵᱚᱞᱮ ᱠᱚ ᱜᱚᱡ ᱠᱮᱫᱮᱭᱟ, ᱡᱮᱭᱥᱮ ᱠᱚ ᱢᱮᱛᱟᱭ ᱯᱨᱤᱛᱷᱵᱤ ᱥᱚᱨᱮᱱ, ᱱᱚᱜᱼᱚᱭ ᱱᱤᱭᱟᱹ ᱡᱟᱭᱜᱟ ᱠᱟᱠᱷᱟᱱ ᱛᱮᱜᱮ ᱵᱷᱩ ᱢᱟᱯᱷᱤᱭᱟ ᱜᱮ ᱠᱟᱨᱚᱱ᱾ ᱵᱚᱞᱮ ᱛᱤᱦᱤᱧ ᱟᱜᱟᱨ ᱩᱱᱠᱩᱭ ᱢᱟᱱᱟ ᱠᱮᱫ ᱠᱚᱣᱟ, ᱵᱟᱠᱚ ᱟᱸᱡᱚᱢ ᱞᱮᱫ ᱠᱟᱠᱷᱟᱱ ᱛᱮ ᱩᱱᱤ ᱠᱚ ᱜᱚᱡ ᱜᱤᱰᱤ ᱠᱮᱫᱮᱭᱟ᱾ ᱚᱱᱟᱨᱮ ᱢᱮᱱᱟᱜ ᱠᱚᱣᱟ, ᱟᱹᱰᱤ ᱰᱷᱮᱨ ᱦᱚᱲ ᱢᱮᱱᱟᱜ ᱠᱚᱣᱟ᱾ ᱱᱤᱛ ᱠᱩᱠᱞᱤ ᱨᱟᱠᱟᱵᱚᱜ ᱠᱟᱱᱟ ᱡᱮ ᱡᱷᱟᱲᱠᱷᱚᱸᱰ ᱯᱚᱱᱚᱛ ᱨᱮ CNT SPT act ᱢᱮᱱᱟᱜᱼᱟ, ᱮᱱᱛᱮ ᱨᱮᱦᱚᱸ ᱟᱹᱫᱤᱵᱟᱹᱥᱤ ᱠᱚᱣᱟᱜ ᱱᱚᱣᱟ ᱚᱛ ᱦᱟᱥᱟ ᱪᱤᱠᱟᱛᱮ ᱵᱟᱝ ᱵᱟᱧᱪᱟᱜ ᱠᱟᱱᱟ? ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱚᱛ ᱦᱟᱥᱟ ᱠᱤᱨᱤᱧ ᱟᱹᱠᱷᱨᱤᱧ ᱫᱚ ᱮᱠᱟᱞ ᱵᱚᱱᱫᱚ ᱜᱮᱭᱟ, ᱮᱸᱰᱮᱠᱷᱟᱱ ᱪᱤᱠᱟᱛᱮ ᱱᱚᱣᱟ ᱥᱟᱦᱮᱵᱽᱜᱚᱸᱡᱽ ᱴᱚᱴᱷᱟ ᱨᱮ ᱟᱹᱫᱤᱵᱟᱹᱥᱤ ᱦᱟᱥᱟ ᱟᱹᱠᱷᱨᱤᱧᱚᱜ ᱠᱟᱱᱟ? ᱡᱟᱦᱟᱸᱭ ᱡᱟᱦᱟᱸᱭ ᱟᱹᱫᱤᱵᱟᱹᱥᱤ ᱠᱚᱣᱟᱜ ᱱᱚᱣᱟ ᱚᱛ ᱦᱟᱥᱟ ᱱᱤᱛ ᱠᱤᱨᱤᱧ ᱟᱹᱠᱷᱨᱤᱧ ᱪᱟᱞᱟᱜ ᱠᱟᱱᱟ, ᱱᱚᱣᱟ ᱜᱚᱲᱚ ᱞᱟᱹᱜᱤᱫ ᱛᱮ ᱟᱹᱫᱤᱵᱟᱹᱥᱤ ᱡᱟᱜᱽᱣᱟᱨ ᱵᱟᱹᱭᱥᱤ ᱠᱩᱨᱩᱢᱩᱴᱩ ᱨᱮ ᱪᱷᱩᱴᱟᱹᱣ ᱢᱮᱱᱟᱜ ᱟᱠᱟᱫᱮᱭᱟ᱾ ᱛᱷᱚᱲᱟ ᱫᱤᱱ ᱞᱟᱦᱟᱨᱮ ᱱᱚᱣᱟ ᱛᱟᱞᱡᱷᱟᱹᱨᱤ ᱯᱨᱚᱠᱷᱚᱸᱰ ᱚᱱᱛᱚᱨᱜᱚᱛ ᱢᱤᱫᱴᱟᱝ ᱟᱹᱛᱩ ᱢᱮᱱᱟᱜ ᱠᱟᱫᱟ, ᱪᱷᱳᱴᱟ ᱵᱷᱟᱜᱤᱭᱟᱢᱟᱨᱤ᱾ ᱚᱱᱟ ᱟᱹᱛᱩ ᱨᱮ ᱱᱚᱝᱠᱟ ᱠᱷᱚᱵᱚᱨ ᱵᱟᱲᱟᱭ ᱞᱮᱱᱟ ᱡᱮ ᱮᱴᱟᱜ ᱡᱟᱹᱛ ᱟᱵᱚ ᱟᱹᱫᱤᱵᱟᱹᱥᱤᱭᱟᱜ ᱡᱟᱭᱜᱟ ᱠᱚ ᱦᱟᱛᱟᱣ ᱟᱠᱟᱫ ᱛᱟᱦᱮᱱᱟ᱾ ᱛᱚ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱵᱚᱭᱦᱟ ᱚᱸᱰᱮ ᱢᱮᱱᱟᱜ ᱠᱚᱣᱟ, ᱩᱱᱠᱩ ᱫᱚ ᱪᱮᱫ ᱠᱚ ᱪᱤᱠᱟ ᱠᱮᱫᱟ? ᱚᱱᱟ ᱡᱟᱭᱜᱟ ᱠᱚ ᱨᱚᱠᱟᱣ ᱠᱮᱫᱟ ᱮᱴᱟᱜ ᱡᱟᱹᱛ ᱴᱷᱮᱱ ᱠᱷᱚᱱ᱾ ᱟᱨ ᱚᱱᱟ ᱠᱚ ᱨᱚᱠᱟᱣ ᱠᱮᱫ ᱠᱟᱠᱷᱟᱱ ᱛᱮ ᱱᱚᱣᱟ ᱛᱟᱞᱡᱷᱟᱹᱨᱤ ᱯᱨᱚᱠᱷᱚᱸᱰ ᱨᱮᱭᱟᱜ ᱛᱷᱟᱱᱟ ᱨᱮ ᱱᱚᱰᱮ ᱠᱚ ᱠᱮᱥ ᱞᱮᱫᱟ᱾ ᱟᱨ ᱱᱚᱣᱟ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱚᱠᱚᱭ ᱠᱚᱲᱟ ᱠᱚ ᱛᱟᱦᱮᱸ ᱠᱟᱱᱟ, ᱩᱱᱠᱩ ᱩᱯᱚᱨ ᱠᱚ ᱠᱮᱥ ᱞᱮᱫᱟ᱾ ᱱᱚᱣᱟ ᱠᱷᱚᱵᱚᱨ ᱞᱮ ᱵᱟᱲᱟᱭ ᱠᱮᱫ ᱠᱷᱟᱱ ᱟᱞᱮ ᱫᱚ ᱥᱩᱨ ᱥᱟᱺᱜᱤᱧ ᱠᱷᱚᱱ ᱛᱤᱱᱟᱹᱜ ᱵᱚᱭᱦᱟ ᱞᱮ ᱵᱟᱲᱟᱭ ᱧᱟᱢ ᱠᱮᱫᱟ, ᱡᱚᱛᱚ ᱞᱮ ᱥᱚᱦᱚᱨ ᱥᱮᱴᱮᱨ ᱮᱱᱟ ᱟᱨ ᱚᱱᱟ ᱞᱟᱹᱜᱤᱫ ᱛᱮ ᱱᱚᱰᱮ ᱞᱮ ᱦᱮᱡ ᱥᱮᱴᱮᱨ ᱠᱟᱱᱟ᱾ ᱟᱪᱪᱷᱟ, ᱟᱯᱮ ᱫᱣᱟᱨᱟ ᱱᱤᱭᱟᱹ ᱢᱚᱛᱞᱚᱵ ᱡᱟᱭᱜᱟ ᱡᱚᱢᱤ ᱵᱟᱧᱪᱟᱣ ᱨᱮᱭᱟᱜ ᱯᱮ ᱯᱨᱚᱭᱟᱥ ᱨᱮ ᱦᱮᱱᱟᱜ ᱯᱮᱭᱟ? ᱦᱮᱸ, ᱧᱮᱞ ᱠᱮᱭᱟ ᱵᱚᱱ, ᱟᱞᱮ ᱫᱚ ᱢᱤᱫᱴᱮᱡ ᱰᱟᱦᱟᱨ ᱞᱮ ᱩᱫᱩᱜ ᱮᱫᱟ᱾ ᱯᱨᱚᱭᱟᱥ ᱫᱚ ᱱᱚᱣᱟ ᱠᱚ ᱢᱮᱛᱟᱜᱼᱟ ᱡᱮ ᱵᱚᱞᱮ ᱢᱤᱫᱴᱮᱡ ᱦᱟᱛᱤᱭᱟᱨ ᱠᱮ ᱥᱟᱛᱷ ᱮᱢ ᱤᱭᱟᱹ, ᱢᱮᱱᱠᱷᱟᱱ ᱚᱱᱠᱟᱱ ᱠᱟᱛᱷᱟ ᱵᱟᱝ ᱠᱟᱱᱟ᱾ ᱚᱱᱩᱪᱷᱮᱫ 13(3) ᱠᱚ ᱠᱮ ᱛᱚᱦᱚᱛ ᱱᱚᱣᱟ ᱪᱷᱮᱛᱨᱚ ᱨᱮ, ᱟᱹᱫᱤᱵᱟᱹᱥᱤ ᱪᱷᱮᱛᱨᱚ ᱨᱮᱫᱚ ᱪᱮᱫ ᱠᱚ ᱢᱮᱱ ᱠᱟᱫᱟ, ᱵᱚᱞᱮ ᱥᱚᱥᱟᱥᱚᱱ ᱱᱤᱭᱚᱱᱛᱨᱚᱱ ᱯᱨᱚᱥᱟᱥᱚᱱ ᱠᱷᱩᱫ ᱨᱮ ᱢᱮᱱᱟᱜᱼᱟ᱾ ᱟᱢᱟᱜ ᱡᱟᱭᱜᱟ ᱟᱢ ᱛᱮ ᱨᱩᱠᱷᱤᱭᱟᱹᱭ ᱢᱮ, ᱟᱢᱟᱜ ᱯᱚᱨᱤᱵᱟᱨ ᱟᱢ ᱛᱮ ᱵᱟᱧᱪᱟᱣ ᱢᱮ᱾ ᱱᱚᱣᱟ ᱤᱭᱟᱹ ᱨᱮ ᱡᱩᱫᱤ ᱡᱩᱰᱤᱥᱤᱭᱟᱞ ᱢᱟᱫᱽᱫᱷᱚᱢ ᱛᱮ ᱧᱮᱞᱟ, ᱛᱚ CO, SDO ᱱᱚᱣᱟ ᱡᱟᱭᱜᱟ ᱨᱮᱱ ᱢᱟᱹᱞᱤᱠ ᱠᱚ ᱵᱮᱱᱟᱣ ᱠᱟᱜ ᱠᱚᱣᱟ, ᱩᱱᱠᱩ ᱠᱚ ᱨᱩᱠᱷᱤᱭᱟᱹ ᱥᱮ ᱵᱟᱝ? ᱢᱮᱱᱠᱷᱟᱱ ᱛᱤᱦᱤᱧ ᱡᱩᱫᱤ ᱵᱚᱱ ᱧᱮᱞᱮᱫ ᱠᱟᱱ ᱠᱷᱟᱡ, ᱡᱩᱫᱤ ᱱᱚᱣᱟ SPT act ᱚᱠᱟ ᱫᱚᱵᱚᱱ ᱢᱮᱱ ᱦᱚᱪᱚᱭᱮᱫᱟ ᱡᱮ ᱥᱟᱱᱛᱟᱲ ᱯᱟᱨᱜᱟᱱᱟ ᱨᱮ ᱞᱟᱹᱜᱩ ᱢᱮᱱᱟᱜ ᱟᱠᱟᱫᱟ, ᱥᱮ ᱥᱚᱝᱵᱤᱫᱷᱟᱱ ᱦᱚᱸᱭ ᱢᱮᱱ ᱦᱚᱪᱚᱭᱮᱫᱟ ᱜᱮᱨ ᱟᱹᱫᱤᱵᱟᱹᱥᱤ ᱢᱮ ᱦᱚᱥᱛᱟᱱᱛᱚᱨᱚᱱ ᱱᱟᱦᱤ ᱦᱳ ᱥᱟᱠᱛᱟ ᱦᱮ, ᱪᱮᱫ ᱠᱚ ᱢᱮᱱᱟ, 2003 ᱨᱮ ᱚᱠᱟ ᱫᱚ ᱥᱩᱯᱨᱤᱢ ᱠᱳᱨᱴ ᱡᱟᱡᱽᱢᱮᱱᱴ ᱮ ᱢᱮᱱ ᱠᱟᱫᱟ ᱡᱮ ᱵᱚᱞᱮ ᱟᱹᱫᱤᱵᱟᱹᱥᱤ ᱠᱟ ᱡᱟᱢᱤᱱ ᱜᱮᱨ ᱟᱹᱫᱤᱵᱟᱹᱥᱤ ᱢᱮ ᱦᱚᱥᱛᱟᱱᱛᱚᱨᱚᱱ ᱱᱟᱦᱤ ᱦᱳ ᱥᱟᱠᱛᱟ ᱦᱮ᱾ ᱚᱱᱟ ᱤᱭᱟᱹ ᱠᱟᱛᱮ ᱦᱚᱸ ᱤᱱᱟᱹᱜ ᱫᱷᱟᱲᱟᱞᱞᱮ ᱠᱮ ᱥᱟᱛᱷ ᱮᱴᱟᱜ ᱡᱟᱹᱛ ᱡᱩᱫᱤ ᱠᱚ ᱵᱚᱞᱚᱜ ᱠᱟᱱ, ᱱᱚᱣᱟ ᱠᱟᱹᱦᱤ ᱱᱟ ᱠᱟᱹᱦᱤ ᱱᱚᱣᱟ ᱥᱚᱝᱵᱤᱫᱷᱟᱱᱤᱠ ᱩᱞᱞᱚᱝᱜᱷᱚᱱ ᱦᱩᱭᱩᱜ ᱠᱟᱱᱟ᱾ ᱱᱚᱣᱟ ᱞᱟᱹᱜᱤᱫ ᱛᱮ ᱟᱞᱮ ᱢᱤᱫᱴᱮᱡ ᱩᱯᱨᱩᱢ ᱞᱮ ᱩᱫᱩᱜ ᱮᱫᱟ, ᱵᱟᱝ, ᱱᱚᱣᱟ ᱪᱷᱮᱛᱨᱚ ᱨᱮ ᱚᱠᱟ ᱫᱚ ᱩᱞᱞᱚᱝᱜᱷᱚᱱ ᱦᱩᱭᱩᱜ ᱠᱟᱱ, ᱱᱚᱣᱟ ᱧᱮᱞ ᱯᱮ ᱟᱯᱮ ᱚᱠᱚᱭ ᱫᱚ CO, SDO ᱱᱚᱣᱟ ᱯᱮ ᱫᱩᱲᱩᱵ ᱠᱟᱱ ᱡᱟᱭᱜᱟ ᱨᱮ, ᱟᱨ ᱵᱟᱝᱠᱷᱟᱱ ᱫᱚ ᱟᱞᱮ ᱠᱷᱩᱫ ᱛᱮᱞᱮ ᱯᱷᱮᱰᱚᱜ ᱠᱟᱱᱟ᱾ ᱛᱚ, ᱡᱟᱦᱟᱸ ᱞᱮᱠᱟ ᱧᱮᱞᱚᱜ ᱠᱟᱱᱟ ᱠᱤ ᱟᱢ ᱦᱚᱸᱢ ᱢᱮᱱᱫᱟ ᱠᱤ ᱞᱟᱜᱟᱛᱟᱨ ᱱᱤᱭᱟᱹ ᱪᱷᱮᱛᱨᱚ ᱨᱮ ᱡᱟᱭᱜᱟ ᱟᱹᱠᱷᱨᱤᱧᱚᱜ ᱠᱟᱱᱟ, ᱚᱱᱟ ᱜᱮᱨ ᱟᱹᱫᱤᱵᱟᱹᱥᱤ ᱠᱚ ᱦᱟᱛᱟᱣ ᱮᱫᱟ ᱟᱨ ᱠᱚ ᱟᱹᱠᱷᱨᱤᱧ ᱮᱫᱟ᱾ ᱱᱤᱭᱟᱹ ᱫᱣᱟᱨᱟ ᱠᱟᱯᱷᱤ ᱫᱤᱱ ᱠᱷᱚᱱ ᱞᱟᱦᱟ ᱛᱮᱦᱚᱸ ᱦᱤᱡᱩᱜ ᱠᱟᱱᱟ, ᱱᱤᱛ ᱦᱚᱸ ᱪᱟᱞᱟᱜ ᱨᱮᱜᱮ ᱦᱮᱱᱟᱜᱼᱟ᱾ ᱱᱤᱭᱟᱹ ᱟᱜᱟᱨ ᱢᱚᱡᱽ ᱛᱮ ᱨᱚᱠᱟ ᱨᱮᱭᱟᱜ ᱭᱟ ᱟᱯᱮ ᱪᱮᱫ ᱠᱚ ᱪᱮᱠᱟ ᱦᱩᱭᱩᱜᱼᱟ? ᱟᱞᱮᱭᱟᱜ ᱯᱟᱹᱦᱤᱞ ᱡᱤᱱᱤᱥ ᱠᱟᱱᱟ ᱡᱟᱜᱽᱨᱤᱛᱤ, ᱟᱨ ᱫᱚᱥᱟᱨ ᱡᱤᱱᱤᱥ ᱱᱚᱣᱟ ᱵᱩᱡᱷᱟᱹᱣ ᱭᱟ ᱥᱟᱲᱭᱚᱱᱛᱨᱚ ᱟᱵᱚ ᱫᱚ ᱟᱵᱚ ᱛᱮ ᱵᱟᱵᱚᱱ ᱨᱮᱸᱜᱮᱡ ᱠᱟᱱᱟ, ᱟᱵᱚ ᱨᱮᱸᱜᱮᱡ ᱯᱤᱪᱷᱮ ᱨᱮ ᱠᱟᱹᱦᱤ ᱱᱟ ᱠᱟᱹᱦᱤ ᱥᱤᱥᱴᱮᱢᱟᱜ ᱦᱟᱛ ᱢᱮᱱᱟᱜᱼᱟ᱾ ᱚᱱᱮ ᱠᱚ ᱢᱮᱱᱟ, ᱟᱢ ᱩᱱᱤ ᱩᱱᱟᱹᱜ ᱜᱮ ᱢᱚᱡᱽᱵᱩᱨᱮᱢ ᱡᱮ ᱵᱚᱞᱮ ᱡᱟᱭᱜᱟ ᱩᱱᱤ ᱟᱹᱠᱷᱨᱤᱧ ᱨᱮ ᱢᱚᱡᱽᱵᱩᱨᱚᱜᱼᱟ᱾ ᱟᱵᱚ ᱡᱟᱭᱜᱟ ᱟᱹᱠᱷᱨᱤᱧ ᱨᱮᱭᱟᱜ ᱤᱭᱟᱹ ᱫᱚ ᱵᱟᱝ ᱠᱟᱱᱟ, ᱠᱳᱭ ᱞᱟᱞᱥᱟ ᱵᱟᱹᱱᱩᱜᱼᱟ, ᱞᱮᱠᱤᱱ ᱚᱱᱠᱟ ᱜᱮ ᱟᱵᱚ ᱛᱟᱞᱟᱨᱮ ᱥᱚᱰᱭᱚᱱᱛᱨᱚ ᱠᱚ ᱨᱟᱪᱟᱣ ᱮᱫᱟ᱾ ᱵᱟᱹᱧ ᱢᱮᱱᱟ ᱨᱟᱡᱽᱱᱤᱛᱤᱠ ᱥᱮ ᱫᱷᱚᱨᱚᱢ, ᱚᱱᱟ ᱫᱚ ᱵᱟᱹᱧ ᱨᱚᱲᱟ, ᱢᱮᱱᱠᱷᱟᱱ ᱥᱚᱰᱭᱚᱱᱛᱨᱚ ᱚᱱᱠᱟ ᱤᱧᱟᱹᱜ ᱚᱱᱩᱢᱟᱱ ᱨᱮ ᱢᱮᱱᱟᱜᱼᱟ ᱡᱮ ᱚᱱᱟ ᱠᱮ ᱢᱟᱫᱷᱭᱚᱢ ᱛᱮ ᱟᱵᱚ ᱵᱚᱱ ᱢᱚᱡᱽᱵᱩᱨᱚᱜ ᱠᱟᱱᱟ ᱡᱟᱭᱜᱟ ᱟᱹᱠᱷᱨᱤᱧ ᱨᱮᱭᱟᱜ᱾ ᱦᱳᱭᱛᱳ ᱛᱮᱦᱮᱧᱟᱜ ᱢᱚᱰᱟᱨᱱ ᱴᱟᱭᱤᱢ ᱨᱮ ᱵᱟᱭᱤᱠ ᱦᱩᱭᱱᱟ, ᱢᱳᱵᱟᱭᱤᱞ ᱦᱩᱭᱱᱟ, ᱯᱷᱮᱥᱚᱱ ᱡᱩᱜᱽ ᱦᱩᱭᱱᱟ, ᱯᱚᱭᱥᱟ ᱨᱮᱭᱟᱜ ᱠᱟᱹᱢᱤ ᱦᱩᱭᱱᱟ, ᱩᱫᱩᱜ ᱫᱮᱠᱷᱟᱣᱟ ᱦᱩᱭᱱᱟ, ᱟᱭᱢᱟ ᱞᱮᱠᱟ ᱡᱤᱱᱤᱥ ᱦᱩᱭ ᱫᱟᱲᱮᱭᱟᱜᱼᱟ᱾ ᱟᱨ ᱡᱮᱭᱥᱮ ᱧᱮᱞᱚᱜ ᱠᱟᱱᱟ ᱱᱤᱛ ᱠᱤ ᱱᱤᱭᱟᱹ ᱡᱟᱭᱜᱟ ᱡᱮᱭᱥᱮ ᱟᱯᱮ ᱡᱟᱜᱣᱟᱨ ᱵᱟᱹᱭᱥᱤ ᱫᱣᱟᱨᱟ ᱱᱤᱭᱟᱹ ᱯᱮ ᱪᱷᱮᱛᱨᱚ ᱨᱮ ᱯᱮ ᱯᱷᱟᱭᱞᱟᱣ ᱫᱟ ᱠᱤ ᱱᱤᱭᱟᱹ ᱡᱟᱭᱜᱟ ᱵᱟᱵᱚᱱ ᱟᱹᱠᱷᱨᱤᱧ, ᱞᱮᱠᱤᱱ ᱥᱚᱨᱠᱟᱨ ᱦᱚᱸ ᱱᱤᱭᱟᱹ ᱫᱣᱟᱨᱟ ᱪᱮᱫ ᱠᱚ ᱯᱟᱦᱟᱞ ᱦᱳᱱᱟ ᱪᱟᱦᱤᱭᱮ ᱠᱤ ᱵᱟᱝ, ᱢᱟ ᱥᱚᱨᱠᱟᱨ ᱦᱚᱸ ᱢᱮᱱ ᱞᱮᱠᱷᱟᱡ? ᱟᱹᱰᱤ ᱢᱚᱡᱽ, ᱟᱹᱰᱤ ᱢᱚᱡᱽ ᱥᱟᱣᱟᱞ᱾ ᱱᱮᱜᱼᱮ ᱱᱤᱭᱟᱹ ᱜᱮ ᱟᱹᱰᱤ ᱫᱤᱱ ᱠᱷᱚᱱ ᱤᱧᱤᱧ ᱦᱩᱫᱤᱥ ᱠᱟᱜ ᱛᱟᱦᱮᱱᱟ, ᱥᱮ ᱮᱵᱷᱮᱱ ᱟᱠᱷᱲᱟ ᱡᱟᱜᱣᱟᱨ ᱵᱟᱹᱭᱥᱤ ᱨᱮ ᱱᱚᱣᱟ ᱵᱟᱵᱚᱫ ᱛᱮᱞᱮ ᱜᱟᱯᱟᱞ ᱢᱟᱨᱟᱜ ᱜᱮᱭᱟ ᱡᱮ ᱟᱵᱚ ᱥᱮᱫ ᱠᱷᱚᱱ ᱢᱟ ᱯᱟᱦᱟᱞ ᱱᱤᱭᱟᱹ ᱦᱩᱭᱩᱜ ᱠᱟᱱᱟ ᱡᱟᱜᱽᱨᱤᱛᱤ ᱠᱮ ᱢᱟᱫᱷᱭᱚᱢ ᱛᱮ ᱡᱮ ᱱᱚᱣᱟ ᱡᱤᱱᱤᱥ ᱨᱩᱠᱟᱜ ᱡᱟᱹᱨᱩᱲ ᱠᱟᱱᱟ ᱥᱮ ᱵᱟᱝ? ᱢᱮᱱᱠᱷᱟᱱ ᱥᱚᱨᱠᱟᱨ ᱥᱮᱫ ᱠᱷᱚᱱ ᱪᱮᱫ? ᱛᱚ ᱯᱟᱹᱦᱤᱞ ᱡᱤᱱᱤᱥ ᱱᱚᱣᱟ ᱦᱩᱭᱩᱜ ᱡᱟᱹᱨᱩᱲ ᱠᱟᱱᱟ, ᱠᱳᱨᱴ ᱨᱮ ᱡᱮ ᱚᱠᱟ ᱮᱯᱷᱤᱰᱮᱵᱷᱤᱴ ᱠᱚ ᱪᱟᱞᱟᱣ ᱮᱫᱟ, ᱚᱱᱟ ᱵᱚᱱᱫ ᱦᱩᱭᱩᱜ ᱡᱟᱹᱨᱩᱲ ᱠᱟᱱᱟ᱾ ᱫᱚᱥᱟᱨ ᱢᱩᱫᱽᱫᱟ ᱱᱚᱣᱟ ᱠᱟᱱᱟ ᱡᱮ ᱡᱟᱭᱜᱟ ᱨᱮ ᱚᱠᱟ ᱦᱚᱥᱛᱟᱱᱛᱚᱨᱚᱱ ᱠᱟᱜᱚᱡᱽ ᱠᱚ ᱵᱮᱱᱟᱣ ᱮᱫᱟ, ᱪᱮᱫ ᱠᱚ ᱢᱮᱱᱟ, ᱨᱮᱡᱤᱥᱴᱟᱨ ᱚᱯᱷᱤᱥ ᱨᱮ, ᱚᱱᱟ ᱡᱤᱱᱤᱥ ᱵᱚᱱᱫᱚ ᱦᱩᱭᱩᱜ ᱡᱟᱹᱨᱩᱲ ᱠᱟᱱᱟ᱾ ᱪᱮᱫᱟᱜ ᱡᱮ ᱱᱚᱸᱰᱮ ᱫᱚ ᱫᱟᱱ ᱯᱚᱛᱨᱚ ᱞᱤᱡᱽ ᱮᱢᱟᱱ ᱪᱮᱫ ᱦᱚᱸ ᱵᱟᱝ ᱪᱟᱞᱟᱜ ᱠᱟᱱᱟ᱾ ᱛᱚ ᱠᱳᱨᱴ ᱨᱮ ᱪᱟᱞᱟᱣ ᱠᱟᱛᱮ ᱢᱚᱬᱮ ᱦᱚᱲ ᱤᱫᱤ ᱠᱟᱛᱮ ᱥᱟᱭᱤᱱ ᱠᱟᱛᱮ ᱵᱚᱞᱮ ᱢᱮᱱ ᱠᱮᱫᱟ ᱱᱚᱣᱟ ᱡᱟᱭᱜᱟ ᱫᱚ ᱤᱧᱟᱹᱜ ᱠᱟᱱᱟ᱾ ᱥᱚᱨᱠᱟᱨ ᱢᱟ ᱢᱮᱱᱮᱫ ᱠᱟᱱ, JMM ᱥᱚᱨᱠᱟᱨ ᱢᱮᱱᱫᱟ ᱟᱵᱚᱣᱟᱜ ᱥᱚᱨᱠᱟᱨ, ᱡᱚᱞ ᱡᱚᱝᱜᱚᱞ ᱨᱮᱭᱟᱜ ᱥᱚᱨᱠᱟᱨ ᱠᱟᱱᱟ, ᱞᱮᱠᱤᱱ ᱦᱚᱲᱟᱜ ᱱᱤᱭᱟᱹ ᱡᱟᱭᱜᱟ ᱡᱚᱢᱤ ᱪᱤᱠᱟ ᱞᱟᱹᱜᱤᱫ ᱵᱟᱧᱪᱟᱣ ᱨᱮ ᱵᱤᱯᱷᱚᱞ ᱨᱮ ᱛᱟᱦᱮᱱ ᱠᱟᱱᱟ? ᱪᱤᱠᱟ ᱞᱟᱹᱜᱤᱫ ᱱᱤᱭᱟᱹ ᱡᱟᱭᱜᱟ ᱟᱹᱠᱷᱨᱤᱧᱚᱜ ᱠᱟᱱᱟ? ᱱᱤᱭᱟᱹ ᱵᱤᱥᱚᱭ ᱛᱮ ᱟᱯᱮ ᱡᱟᱦᱟᱱ ᱯᱮ ᱨᱚᱲᱟ, ᱡᱟᱜᱣᱟᱨ ᱵᱟᱹᱭᱥᱤ ᱵᱟᱞᱟ? ᱥᱚᱨᱠᱟᱨ ᱱᱤᱭᱟᱹ ᱨᱮ ᱵᱟᱞᱮ ᱫᱳᱥᱮᱭᱟ᱾ ᱟᱨ ᱪᱮᱫ ᱠᱚ ᱢᱮᱱᱟ, ᱥᱚᱨᱠᱟᱨ ᱥᱚᱸᱜᱮ ᱡᱟᱦᱟᱸ ᱞᱟᱹᱲᱦᱟᱹᱭ ᱵᱟᱹᱱᱩᱜᱼᱟ᱾ ᱡᱚᱛᱚ ᱠᱷᱚᱱ ᱢᱟᱨᱟᱝ ᱡᱤᱱᱤᱥ ᱠᱟᱱᱟ ᱟᱢᱟᱜ ᱡᱟᱸᱜᱟ, ᱟᱢᱟᱜ ᱡᱟᱸᱜᱟ ᱚᱠᱟ ᱡᱟᱭᱜᱟ ᱨᱮᱢ ᱫᱚᱦᱚᱭᱟ, ᱚᱱᱟ ᱟᱢᱟᱜ ᱥᱮᱞᱯᱷ ᱰᱤᱥᱤᱡᱚᱱ ᱠᱟᱱᱟ᱾ ᱥᱚᱨᱠᱟᱨ ᱵᱟᱭ ᱢᱮᱛᱟᱢ ᱠᱟᱱᱟ ᱟᱢ ᱚᱸᱰᱮ ᱞᱮᱵᱮᱫᱚᱢ, ᱦᱟᱸᱰᱮ ᱞᱮᱵᱮᱫᱚᱢ᱾ ᱥᱚᱨᱠᱟᱨ ᱵᱟᱭ ᱢᱮᱛᱟᱢ ᱠᱟᱱᱟ ᱟᱢ ᱡᱩᱢᱤ ᱡᱟᱭᱜᱟ ᱟᱹᱠᱷᱨᱤᱧ ᱢᱮ᱾ ᱥᱚᱨᱠᱟᱨ ᱵᱟᱭ ᱢᱮᱛᱟᱢ ᱠᱟᱱᱟ ᱟᱢ ᱵᱮᱨᱳᱡᱽᱜᱟᱨ ᱛᱟᱦᱮᱱ ᱢᱮ᱾ ᱥᱚᱨᱠᱟᱨ ᱵᱟᱭ ᱢᱮᱛᱟᱢ ᱠᱟᱱᱟ ᱟᱞᱚᱢ ᱯᱟᱲᱦᱟᱜᱼᱟ᱾ ᱥᱠᱩᱞ ᱠᱷᱩᱞᱟᱹᱣ ᱠᱟᱱᱟ, ᱢᱤᱫ ᱚᱸᱰᱮ ᱠᱚ ᱢᱮᱱᱟ ᱟᱛᱳ ᱨᱮ ᱥᱠᱩᱞ ᱠᱷᱩᱞᱟᱹᱣ ᱠᱟᱱᱟ, ᱛᱚ ᱜᱨᱟᱢ ᱥᱚᱵᱷᱟ ᱠᱮ ᱢᱟᱫᱷᱭᱚᱢ ᱛᱮ, ᱢᱟᱹᱡᱷᱤ ᱵᱟᱵᱟ ᱠᱮ ᱢᱟᱫᱷᱭᱚᱢ ᱛᱮ ᱥᱠᱩᱞ ᱢᱚᱡᱽ ᱛᱮ ᱪᱟᱞᱟᱣ ᱵᱟᱱᱟᱣ ᱞᱟᱹᱜᱤᱫ, ᱚᱱᱟ ᱫᱚ ᱟᱢᱟᱜ ᱰᱤᱥᱤᱡᱚᱱ ᱠᱟᱱᱟ᱾ ᱟᱢ ᱥᱚᱨᱠᱟᱨ ᱪᱮᱫᱟᱜ ᱮᱢ ᱫᱳᱥᱮᱭᱟ? ᱟᱢᱟᱜ ᱪᱷᱮᱛᱨᱚ ᱨᱮ ᱫᱚᱦᱚ ᱦᱚᱴᱚ ᱠᱟᱜ ᱢᱮ, ᱟᱢ ᱚᱱᱟ ᱪᱮᱫ ᱞᱮᱠᱟ ᱪᱟᱞᱟᱣ ᱵᱟᱱᱟᱣ ᱦᱩᱭᱩᱜᱼᱟ, ᱚᱱᱟ ᱟᱢ ᱛᱮ ᱡᱚᱛᱚ ᱡᱤᱢᱟᱹ ᱢᱮᱱᱟᱜᱼᱟ᱾ ᱛᱚ ᱚᱱᱟ ᱨᱮᱫᱚ ᱠᱟᱹᱦᱤ ᱱᱟ ᱠᱟᱹᱦᱤ ᱟᱵᱚ ᱦᱚᱸ ᱜᱟᱹᱞᱛᱤ ᱢᱮᱱᱟᱜᱼᱟ᱾ ᱜᱮᱨ ᱟᱹᱫᱤᱵᱟᱹᱥᱤ ᱥᱮ ᱡᱟᱦᱟᱸ ᱡᱟᱭᱜᱟ ᱠᱚ ᱟᱹᱠᱷᱨᱤᱧ ᱮᱫᱟ, ᱚᱱᱟ ᱨᱮᱭᱟᱜ ᱦᱚᱸ ᱟᱵᱮᱫᱚᱱ ᱠᱚ ᱩᱱᱠᱩ ᱡᱮ ᱨᱟᱹᱭᱟᱹᱛ ᱨᱮᱱᱟᱜ ᱠᱚ ᱜᱩᱛᱤᱭᱮᱱᱟ, ᱩᱱᱠᱩ ᱠᱚ ᱮᱢᱚᱜ ᱠᱟᱱ ᱨᱮᱦᱚᱸ ᱯᱨᱚᱥᱟᱥᱚᱱ ᱨᱮ ᱟᱵᱮᱫᱚᱱ, ᱞᱮᱠᱤᱱ ᱠᱟᱨᱣᱟᱭ ᱵᱟᱝ ᱦᱩᱭᱩᱜ ᱠᱟᱱᱟ᱾ ᱛᱚ ᱠᱟᱹᱦᱤ ᱱᱟ ᱠᱟᱹᱦᱤ ᱥᱚᱨᱠᱟᱨ ᱵᱟᱭ ᱪᱟᱦᱟᱣ ᱫᱟ ᱠᱤ ᱱᱤᱭᱟᱹ ᱨᱮ ᱠᱟᱨᱣᱟᱭ ᱦᱩᱭᱩᱜ᱾ ᱟᱢ ᱪᱮᱫ ᱮᱢ ᱢᱮᱱᱟ? ᱢᱟᱱᱮ ᱜᱮᱨ ᱟᱹᱫᱤᱵᱟᱹᱥᱤᱭᱟᱜ ᱡᱟᱭᱜᱟ ᱨᱮᱭᱟᱜ? ᱩᱱᱤ ᱟᱹᱫᱤᱵᱟᱹᱥᱤᱭᱟᱜ ᱡᱟᱭᱜᱟ ᱜᱮᱨ ᱟᱹᱫᱤᱵᱟᱹᱥᱤ ᱟᱹᱠᱷᱨᱤᱧ ᱮᱫᱟ, ᱛᱚ ᱯᱨᱚᱥᱟᱥᱚᱱ ᱱᱤᱭᱟᱹ ᱨᱮ ᱟᱵᱮᱫᱚᱱ ᱠᱚ ᱮᱢᱟ ᱠᱟᱱᱟ, ᱛᱚ ᱟᱠᱷᱤᱨᱠᱟᱨ ᱯᱨᱚᱥᱟᱥᱚᱱ ᱱᱤᱭᱟᱹ ᱨᱮ ᱠᱟᱨᱣᱟᱭ ᱦᱳᱱᱟ ᱪᱟᱦᱤᱭᱮ᱾ ᱞᱮᱠᱤᱱ ᱡᱟᱦᱟᱸ ᱛᱟᱠ ᱧᱮᱞᱚᱜ ᱠᱟᱱᱟ, ᱵᱟᱝ ᱦᱩᱭᱩᱜ ᱠᱟᱱᱟ᱾ ᱱᱤᱭᱟᱹ ᱢᱮᱴᱟᱨ ᱨᱮᱦᱚᱸ ᱯᱩᱨᱟᱹ ᱦᱚᱸ ᱥᱤ ᱳ ᱠᱚ ᱮᱢᱟᱫᱮ ᱛᱟᱦᱮᱱᱟ, ᱛᱷᱟᱱᱟ ᱯᱨᱚᱵᱷᱟᱨᱤ ᱠᱚ ᱮᱢᱟᱫᱮ ᱛᱟᱦᱮᱱᱟ, ᱛᱮᱦᱮᱧ ᱦᱚᱸ ᱵᱳᱭᱴᱷᱚᱠ ᱦᱩᱭᱱᱟ᱾ ᱛᱚ ᱪᱮᱫᱟᱜ ᱱᱤᱭᱟᱹ ᱩᱱᱟᱹᱜ ᱛᱟᱨᱟ ᱠᱟᱨᱣᱟᱭ ᱦᱩᱭ ᱠᱚᱜᱼᱟ? ᱛᱚ ᱱᱤᱭᱟᱹ ᱱᱚᱵᱚᱛ ᱱᱤᱛ ᱵᱟᱝ ᱦᱩᱭ ᱠᱚᱜᱼᱟ᱾ ᱛᱚ ᱱᱤᱭᱟᱹ ᱟᱯᱮ ᱡᱟᱜᱽᱣᱟᱨ ᱵᱟᱹᱭᱥᱤ ᱫᱣᱟᱨᱟ ᱪᱮᱫ ᱯᱮ ᱢᱮᱱᱟ? ᱠᱟᱹᱦᱤ ᱱᱟ ᱠᱟᱹᱦᱤ ᱥᱤᱥᱴᱮᱢ ᱨᱮ ᱫᱩᱲᱩᱵ ᱠᱟᱱ ᱦᱚᱲ, ᱚᱠᱟ ᱫᱚ ᱟᱵᱚᱣᱟᱜ ᱡᱚᱱ ᱥᱚᱢᱟᱫᱷᱟᱱ ᱞᱟᱹᱜᱤᱫ ᱠᱚ ᱫᱩᱲᱩᱵ ᱠᱟᱱᱟ, ᱛᱚ ᱟᱵᱮᱫᱚᱱ ᱡᱩᱫᱤ ᱧᱟᱢᱮᱫ ᱠᱷᱟᱱ, ᱡᱟᱢᱤᱱ ᱥᱛᱚᱨ ᱨᱮ ᱪᱟᱞᱟᱣ ᱠᱟᱛᱮ ᱥᱟᱪᱟᱭ ᱪᱮᱫ ᱠᱟᱱᱟ ᱵᱟᱝ ᱠᱟᱱᱟ, ᱚᱱᱟ ᱵᱟᱵᱚᱫ ᱛᱮ ᱩᱱᱤ ᱥᱴᱟᱰᱤ ᱡᱟᱹᱨᱩᱲ ᱠᱟᱱ ᱛᱟᱭᱟ, ᱟᱨ ᱥᱚᱝᱵᱤᱫᱷᱟᱱᱤᱠ ᱨᱩᱯ ᱛᱮ ᱚᱱᱟ ᱨᱮᱭᱟᱜ ᱠᱟᱨᱣᱟᱭ ᱡᱟᱹᱨᱩᱲ ᱠᱟᱱ ᱛᱟᱭᱟ᱾ ᱛᱚ ᱟᱢᱟᱜ ᱧᱩᱛᱩᱢ? ᱤᱧᱟᱹᱜ ᱧᱩᱛᱩᱢ ᱫᱚ ᱤᱜᱽᱱᱟᱥᱤᱭᱟᱥ ᱥᱚᱨᱮᱱ, ᱟᱛᱳ ᱠᱟᱨᱤᱭᱚᱰᱤ, ᱯᱳᱥᱴ ᱦᱤᱨᱚᱱᱯᱩᱨ, ᱛᱷᱟᱱᱟ ᱞᱤᱴᱤᱯᱟᱲᱟ, ᱟᱨ ᱡᱮᱞᱟ ᱯᱟᱹᱠᱩᱲ, ᱡᱷᱟᱲᱠᱷᱚᱸᱰ᱾ ᱛᱚᱵᱚᱱ ᱵᱟᱰᱟᱭ ᱠᱮᱫᱟ ᱠᱤ ᱡᱟᱦᱟᱸ ᱟᱵᱚ ᱥᱟᱱᱛᱟᱲ ᱯᱟᱨᱜᱟᱱᱟ ᱨᱮ ᱞᱟᱜᱟᱛᱟᱨ ᱡᱟᱭᱜᱟ ᱨᱮᱭᱟᱜ ᱮᱠᱫᱚᱢ ᱩᱱᱠᱩ ᱜᱮᱨ ᱟᱹᱫᱤᱵᱟᱹᱥᱤ ᱡᱟᱦᱟᱸ ᱫᱤᱠᱩ ᱠᱚ ᱢᱮᱛᱟ ᱠᱚ ᱟᱨ ᱠᱚ ᱡᱟᱹᱛ ᱞᱟᱜᱟᱛᱮ ᱟᱹᱫᱤᱵᱟᱹᱥᱤᱭᱟᱜ ᱡᱟᱭᱜᱟ ᱟᱹᱠᱷᱨᱤᱧ ᱠᱟᱛᱮ ᱱᱩᱠᱩ ᱟᱹᱰᱤ ᱠᱚᱢ ᱫᱟᱢ ᱛᱮ ᱠᱚ ᱡᱟᱭᱜᱟ ᱠᱚ ᱦᱟᱛᱟᱣ ᱮᱫᱟ ᱟᱨ ᱚᱸᱰᱮ ᱡᱟᱹᱥᱛᱤ ᱫᱟᱢ ᱛᱮ ᱡᱟᱭᱜᱟ ᱠᱚ ᱟᱹᱠᱷᱨᱤᱧ ᱮᱫᱟ ᱟᱨ ᱟᱵᱚᱣᱟᱜ ᱦᱚᱲ ᱦᱚᱯᱚᱱᱟᱜ ᱡᱟᱭᱜᱟ ᱛᱮᱜᱮ ᱱᱩᱠᱩ ᱠᱚ ᱟᱹᱥᱩᱞᱚᱜ ᱠᱟᱱᱟ᱾ ᱛᱚ ᱱᱤᱭᱟᱹ ᱯᱨᱚᱠᱨᱤᱭᱟ ᱞᱟᱜᱟᱛᱟᱨ ᱪᱟᱞᱟᱜ ᱨᱮᱜᱮ ᱦᱮᱱᱟᱜᱼᱟ᱾ ᱛᱚ ᱱᱩᱠᱩ ᱡᱟᱜᱽᱣᱟᱨ ᱵᱟᱹᱭᱥᱤ ᱫᱣᱟᱨᱟ ᱦᱚᱸ ᱱᱤᱭᱟᱹ ᱯᱟᱦᱟᱞ ᱠᱚ ᱩᱰᱩᱠ ᱠᱟᱫᱟ, ᱡᱮᱢᱚᱱ ᱟᱛᱳ ᱚᱲᱟᱜ ᱨᱮ ᱪᱟᱞᱟᱣ ᱠᱟᱛᱮ ᱦᱚᱲ ᱦᱚᱯᱚᱱ ᱠᱚ ᱡᱮᱢᱚᱱ ᱠᱚ ᱡᱟᱜᱽᱨᱩᱠ ᱠᱚ, ᱡᱟᱜᱽᱨᱩᱠ ᱠᱟᱛᱮ ᱱᱤᱝᱠᱟ ᱵᱚᱞᱮ ᱡᱟᱭᱜᱟ ᱵᱟᱠᱚ ᱟᱹᱠᱷᱨᱤᱧ ᱢᱟ, ᱱᱩᱠᱩᱣᱟᱜ ᱱᱤᱭᱟᱹ ᱞᱟᱹᱭ ᱠᱟᱱᱟ᱾ ᱟᱨ ᱱᱩᱠᱩ ᱫᱣᱟᱨᱟ ᱪᱮᱫ ᱠᱚ ᱠᱟᱫᱚᱢ ᱱᱤᱛ ᱠᱚ ᱩᱴᱷᱟᱹᱣ ᱨᱮᱠᱚ ᱛᱟᱦᱮᱱᱟ, ᱱᱤᱭᱟᱹ ᱠᱚᱵᱚᱱ ᱧᱮᱞᱟ᱾ ᱤᱧ ᱜᱮ ᱥᱟᱦᱮᱵᱽᱜᱚᱸᱡᱽ ᱠᱷᱚᱱ ᱵᱤᱞᱟᱥ ᱠᱩᱢᱟᱨ᱾